ᱡᱚᱦᱟᱨ ᱜᱮ, ᱡᱚᱦᱟᱨ ᱜᱮ, ᱥᱟᱱᱟᱢ ᱠᱚ ᱡᱚᱦᱟᱨ ᱜᱮ᱾ ᱡᱚᱦᱟᱨ ᱜᱮ, ᱡᱚᱛᱚ ᱦᱚᱲ᱾ ᱨᱚᱧᱡᱤᱛ᱾ ᱱᱚᱝᱠᱟ ᱫᱚ ᱵᱟᱠᱚ ᱡᱚᱦᱟᱨ ᱫᱟ, ᱱᱚᱝᱠᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱱᱚᱝᱠᱟ ᱡᱚᱦᱟᱨ ᱜᱮ᱾ ᱦᱤᱨᱳ ᱠᱟᱛᱮᱢ ᱦᱮᱡ ᱟᱠᱟᱱᱟ ᱟᱨ ᱯᱩᱨᱟᱹ ᱱᱟᱭᱠᱤ ᱟᱰᱤᱰᱟᱥ ᱵᱩᱴ ᱠᱚ ᱦᱚᱨᱚᱜ ᱟᱠᱟᱱ, ᱯᱩᱨᱟᱹ ᱢᱟᱱᱮ ᱟᱞᱵᱚᱢ ᱦᱤᱨᱳ ᱠᱷᱚᱱᱟᱜ ᱦᱟᱱᱛᱮ ᱜᱮᱢ ᱧᱮᱞᱚᱜ ᱠᱟᱱᱟ᱾ ᱦᱮᱸ? ᱵᱟᱝ, ᱮᱭᱥᱮ ᱜᱮ ᱦᱮᱡ ᱟᱠᱟᱱᱟ᱾ ᱱᱤᱛᱚᱜ ᱱᱟᱦᱟᱜ ᱵᱟᱭᱤᱠ ᱞᱮ ᱫᱩᱲᱩᱵ ᱟᱠᱟᱱᱟ, ᱟᱞᱮ ᱢᱟᱨᱰᱤ ᱜᱩᱥᱴᱤ ᱠᱟᱱᱟ ᱡᱚᱛᱚ᱾ ᱨᱚᱧᱡᱤᱛ ᱢᱟᱨᱰᱤ, ᱥᱟᱫᱷᱩ ᱢᱟᱨᱰᱤ ᱟᱨ ᱜᱳᱨᱟᱪᱟᱸᱫᱽ ᱢᱟᱨᱰᱤ, ᱡᱚᱛᱚ ᱢᱟᱨᱰᱤ ᱠᱚᱲᱟ ᱜᱮ ᱱᱟᱦᱟᱜ ᱞᱮ ᱫᱩᱲᱩᱵ ᱟᱠᱟᱱᱟ ᱱᱤᱛᱚᱜ ᱵᱟᱭᱤᱠ ᱨᱮ᱾ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱤᱛᱚᱜ ᱱᱟᱦᱟᱜ ᱴᱟᱭᱤᱢ ᱦᱩᱭᱩᱜ ᱠᱟᱱᱟ 9:30 ᱵᱟᱡᱮ᱾ ᱟᱨ ᱛᱮᱦᱮᱧ ᱫᱚ ᱱᱟᱦᱟᱜ ᱤᱧ ᱦᱚᱸ ᱟᱹᱰᱤ ᱟᱬᱜᱟᱛ ᱨᱤᱧ ᱯᱷᱨᱮᱥ ᱵᱟᱲᱟ ᱜᱚᱫ ᱟᱠᱟᱱᱟ ᱱᱟᱦᱟᱜ ᱛᱮᱦᱮᱧ ᱫᱚ᱾ ᱟᱨ ᱥᱮᱛᱟᱜ ᱨᱮᱜᱮᱧ ᱩᱢ ᱵᱟᱲᱟ ᱜᱚᱫ ᱟᱠᱟᱱᱟ᱾ ᱟᱨ ᱨᱟᱵᱟᱝ ᱵᱩᱡᱷᱟᱹᱜ ᱠᱟᱱ ᱨᱮᱦᱚᱸ, ᱟᱞᱮ ᱥᱮᱫ ᱢᱟ ᱱᱟᱦᱟᱜ ᱨᱟᱵᱟᱝ ᱜᱮ ᱵᱩᱡᱷᱟᱹᱜ ᱠᱟᱱᱟ ᱱᱤᱛᱚᱜ ᱢᱟ᱾ ᱟᱨ ᱨᱟᱵᱟᱝ ᱵᱩᱡᱷᱟᱹᱜ ᱠᱟᱱ ᱨᱮᱦᱚᱸ ᱥᱮᱛᱟᱜ ᱨᱤᱧ ᱩᱢ ᱮᱱᱟ ᱨᱟᱵᱟᱝ ᱨᱟᱵᱟᱝ᱾ ᱟᱨ ᱱᱤᱛᱚᱜ ᱯᱩᱨᱟᱹ ᱯᱷᱨᱮᱥ ᱵᱟᱲᱟ ᱟᱠᱟᱱᱟᱹᱧ᱾ ᱟᱨ ᱱᱤᱛᱚᱜ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱴᱟᱴᱟ ᱥᱮᱫ ᱤᱧ ᱥᱮᱱᱚᱜᱼᱟ, ᱚᱱᱟ ᱠᱷᱟᱹᱛᱤᱨ ᱛᱮ ᱱᱟᱦᱟᱜ ᱛᱮᱦᱮᱧ ᱫᱚ ᱟᱹᱰᱤ ᱟᱬᱜᱟᱛ ᱨᱤᱧ ᱩᱢ ᱮᱱᱟ᱾ ᱟᱨ ᱴᱟᱴᱟ ᱥᱮᱫ ᱨᱮᱫᱚ ᱱᱟᱦᱟᱜ ᱪᱮᱫ ᱠᱟᱹᱢᱤ ᱢᱮᱱᱟᱜᱼᱟ ᱱᱟᱦᱟᱜ, ᱚᱱᱟ ᱫᱚ ᱥᱮᱴᱮᱨ ᱠᱟᱛᱮᱫ ᱜᱮ ᱱᱟᱦᱟᱜ ᱵᱟᱰᱟᱭᱚᱜᱼᱟ᱾ ᱟᱫᱚ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱸ ᱠᱚᱜ ᱯᱮ᱾ ᱟᱨ ᱤᱧ ᱦᱚᱸ ᱱᱟᱦᱟᱜ ᱱᱤᱛᱚᱜ ᱫᱟᱠᱟ ᱠᱚ ᱡᱚᱢ ᱵᱟᱲᱟ ᱠᱟᱛᱮᱫ ᱤᱧ ᱚᱰᱚᱠᱚᱜᱼᱟ᱾ ᱟᱨ ᱚᱲᱟᱜ ᱨᱮᱫᱚ ᱱᱟᱦᱟᱜ ᱟᱭᱳ ᱜᱮ ᱱᱟᱦᱟᱜ ᱢᱮᱱᱟᱭᱟ ᱱᱤᱛᱚᱜ ᱫᱚ, ᱟᱭᱳ ᱜᱮ ᱱᱟᱦᱟᱜ ᱤᱧ ᱞᱩ ᱦᱚᱪᱚᱭᱟ ᱱᱟᱦᱟᱜ᱾ ᱟᱨ ᱵᱟᱵᱟ ᱫᱚ ᱱᱟᱦᱟᱜ ᱵᱟᱹᱫᱽ ᱮ ᱥᱮᱱ ᱟᱠᱟᱱᱟ, ᱵᱤᱴᱤ ᱦᱚᱸ ᱱᱟᱦᱟᱜ ᱵᱟᱹᱫᱽ ᱮ ᱥᱮᱱ ᱟᱠᱟᱱᱟ᱾ ᱢᱩᱞᱤᱭᱟᱹ ᱧᱚᱜ ᱟᱠᱟᱫ ᱠᱚᱣᱟᱞᱮ, ᱱᱤᱛᱚᱜ ᱵᱟᱹᱭᱦᱟᱹᱲ ᱜᱮ ᱱᱟᱦᱟᱜ ᱥᱟᱨᱮᱡ ᱟᱠᱟᱱᱟ, ᱮᱱᱠᱷᱟᱱ ᱢᱩᱞᱤᱭᱟᱹ ᱧᱚᱜ ᱟᱠᱟᱫ ᱠᱚᱣᱟᱞᱮ, ᱟᱫᱚ ᱠᱤᱱ ᱥᱮᱱ ᱟᱠᱟᱱᱟ, ᱵᱤᱴᱤ ᱟᱨ ᱵᱟᱵᱟ ᱫᱚ ᱵᱟᱹᱫᱽ ᱠᱤᱱ ᱢᱟᱲᱟᱝ ᱦᱟᱛᱟᱲ ᱟᱠᱟᱱᱟ᱾ ᱟᱨ ᱟᱭᱳ ᱦᱚᱸ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱵᱟᱹᱫᱽ ᱮ ᱥᱮᱱᱚᱜᱼᱟ, ᱟᱨ ᱤᱧ ᱦᱚᱸ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱴᱟᱴᱟᱧ ᱥᱮᱱᱚᱜᱼᱟ᱾ ᱟᱨ ᱤᱧ ᱦᱚᱸ ᱱᱟᱦᱟᱜ ᱵᱷᱤᱰᱤᱭᱳ ᱠᱚᱦᱚᱸ ᱵᱟᱹᱧ ᱵᱮᱱᱟᱣ ᱜᱚᱫ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱤᱧ ᱦᱚᱸ ᱵᱟᱵᱟ ᱛᱟᱹᱠᱤᱱ ᱦᱚᱸ ᱠᱟᱹᱢᱤ ᱠᱚᱧ ᱜᱚᱲᱚ ᱵᱟᱲᱟ ᱧᱚᱜ ᱟᱹᱠᱤᱱ ᱠᱟᱱᱟ᱾ ᱟᱨ ᱮᱠᱞᱟ ᱦᱚᱲ ᱪᱮ, ᱟᱨ ᱵᱟᱢ ᱠᱟᱹᱢᱤ ᱛᱮᱦᱚᱸ ᱟᱨ ᱚᱠᱚᱭ ᱱᱟᱦᱟᱜ ᱮ ᱠᱟᱹᱢᱤᱭᱟᱢᱟ? ᱮᱱᱠᱷᱟᱱ ᱤᱧ ᱦᱚᱸ ᱠᱟᱹᱢᱤ ᱵᱟᱲᱟ ᱠᱚᱨᱮᱧ ᱛᱟᱦᱮᱱ ᱠᱟᱱᱟ, ᱮᱱᱠᱷᱟᱱ ᱵᱷᱤᱰᱤᱭᱳ ᱠᱚ ᱚᱱᱠᱟ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱫᱚ ᱛᱮᱦᱮᱧ ᱫᱚ ᱱᱟᱦᱟᱜ ᱴᱟᱴᱟᱧ ᱥᱮᱱᱚᱜ ᱠᱟᱱᱟ, ᱮᱱᱠᱷᱟᱱ ᱚᱱᱟ ᱦᱤᱥᱟᱹᱵ ᱛᱮ ᱱᱟᱦᱟᱜ ᱵᱷᱤᱰᱤᱭᱳ ᱛᱮᱦᱮᱧ ᱫᱚ ᱵᱮᱱᱟᱣ ᱦᱩᱭᱩᱜ ᱠᱟᱱᱟ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱱᱟᱦᱟᱜ ᱫᱟᱠᱟ ᱠᱚ ᱡᱚᱢ ᱦᱩᱭᱩᱜᱼᱟ, ᱟᱨ ᱤᱧ ᱟᱭᱳ ᱱᱟᱦᱟᱜ ᱫᱟᱠᱟᱭ ᱞᱩᱣᱟᱹᱧ ᱠᱟᱱᱟ᱾ ᱟᱨ ᱱᱤᱛᱚᱜ ᱫᱟᱠᱟ ᱡᱚᱢ ᱴᱟᱭᱤᱢ ᱨᱮ ᱱᱟᱦᱟᱜ ᱤᱧ ᱯᱩᱥᱤᱧ ᱩᱭᱦᱟᱹᱨ ᱜᱚᱫ ᱠᱮᱫᱟ, ᱵᱷᱤᱰᱤᱭᱳ ᱱᱟᱦᱟᱜ ᱤᱧ ᱫᱮᱠᱷᱟᱣᱟᱫ ᱯᱮ ᱜᱮᱭᱟ ᱛᱟᱦᱮᱸᱫ ᱯᱩᱥᱤ ᱢᱤᱫᱴᱟᱜ᱾ ᱮᱱᱠᱷᱟᱱ ᱩᱱᱤ ᱯᱩᱥᱤ ᱫᱚ ᱛᱟᱞᱮ ᱵᱚᱸᱜᱟ ᱛᱟᱞᱟᱭᱮᱱᱟᱭ, ᱜᱚᱡ ᱮᱱᱟᱭ ᱱᱟᱦᱟᱜ ᱯᱩᱥᱤ ᱫᱚ᱾ ᱟᱨ ᱵᱟᱨᱭᱟ ᱵᱟᱴᱚᱜ ᱯᱩᱥᱤ ᱦᱚᱞᱟ ᱵᱟᱨᱭᱟ ᱚᱠᱟ ᱠᱷᱚᱱᱟᱜ ᱠᱤᱱ ᱦᱮᱡ ᱮᱱᱟ, ᱜᱮᱨ ᱜᱚᱡ ᱠᱮᱫᱮᱭᱟ ᱠᱤᱱ᱾ ᱟᱨ ᱚᱲᱟᱜ ᱨᱮᱦᱚᱸ ᱵᱟᱞᱮ ᱛᱟᱦᱮᱸ ᱞᱮᱱᱟ, ᱡᱚᱛᱚ ᱵᱟᱹᱫᱽ ᱥᱮᱫ ᱜᱮᱞᱮ ᱥᱮᱱ ᱞᱮᱱᱟ ᱛᱟᱦᱮᱸᱫ᱾ ᱱᱤᱛᱚᱜ ᱢᱟ ᱠᱟᱹᱢᱤ ᱥᱟᱹᱨᱫᱤ ᱟᱠᱟᱱᱟ ᱪᱮ, ᱚᱲᱟᱜ ᱨᱮᱦᱚᱸ ᱵᱟᱢ ᱛᱟᱦᱮᱸ ᱴᱟᱨᱦᱟᱜᱼᱟ᱾ ᱮᱱᱠᱷᱟᱱ ᱫᱚ ᱵᱟᱹᱫᱽ ᱥᱮᱫ ᱞᱮ ᱥᱮᱱ ᱞᱮᱱᱟ ᱛᱟᱦᱮᱸᱫ, ᱮᱱᱠᱷᱟᱱ ᱵᱟᱨᱭᱟ ᱵᱟᱴᱚᱜ ᱯᱩᱥᱤ ᱦᱮᱡ ᱠᱟᱛᱮᱫ ᱫᱚ ᱩᱱᱤ ᱯᱩᱥᱤ ᱠᱤᱱ ᱜᱮᱨ ᱜᱚᱡ ᱠᱮᱫᱮᱭᱟ᱾ ᱟᱨ ᱩᱱᱤ ᱟᱞᱮᱡ ᱯᱩᱥᱤ ᱦᱚᱸ ᱡᱟᱹᱥᱛᱤ ᱢᱟᱨᱟᱝ ᱦᱚᱸ ᱵᱟᱭ ᱛᱟᱦᱮᱸ ᱞᱮᱱᱟ ᱟᱨ ᱡᱟᱹᱥᱛᱤ ᱦᱩᱰᱤᱧ ᱦᱚᱸ ᱵᱟᱭ ᱛᱟᱦᱮᱸ ᱞᱮᱱᱟ᱾ ᱮᱱᱠᱷᱟᱱ ᱜᱮᱨ ᱜᱚᱡ ᱠᱮᱫᱮᱭᱟ ᱠᱤᱱ, ᱟᱫᱚ ᱵᱟᱵᱟᱭ ᱛᱚᱯᱟ ᱠᱮᱫᱮᱭᱟ᱾ ᱟᱫᱚ ᱴᱷᱤᱠ ᱜᱮᱭᱟ, ᱱᱤᱛᱚᱜ ᱫᱟᱠᱟ ᱠᱚ ᱱᱟᱦᱟᱜ ᱡᱚᱢ ᱵᱟᱲᱟ ᱦᱩᱭᱩᱜᱼᱟ ᱟᱨ ᱤᱧ ᱟᱭᱳ ᱜᱮ ᱱᱟᱦᱟᱜ ᱞᱩᱣᱟᱹᱧ ᱠᱟᱱᱟ᱾ ᱟᱨ ᱱᱤᱛᱚᱜ ᱴᱟᱭᱤᱢ ᱦᱚᱸ ᱱᱟᱦᱟᱜ ᱵᱟᱹᱭ ᱵᱟᱹᱭ ᱛᱮ ᱦᱩᱭ ᱡᱟᱣᱨᱟᱜ ᱠᱟᱱᱟ, ᱟᱨ ᱞᱚᱜᱚᱱ ᱫᱷᱟᱨᱟ ᱜᱮ ᱱᱟᱦᱟᱜ ᱩᱴᱷᱟᱹᱣ ᱦᱩᱭᱩᱜᱼᱟ᱾ ᱠᱟᱛᱮ ᱨᱮᱰᱤ ᱦᱩᱭᱱᱟ ᱱᱤᱛᱚᱜ ᱫᱚ, ᱟᱨ ᱱᱤᱛᱚᱜ ᱫᱚ ᱤᱧ ᱟᱭᱳ ᱱᱟᱦᱟᱜ ᱤᱧ ᱞᱟᱹᱭ ᱧᱚᱜ ᱟᱭᱟ ᱥᱮᱱᱚᱜ ᱠᱟᱹᱱᱟᱹᱧ ᱢᱮᱱᱛᱮ᱾ ᱟᱨ ᱠᱟᱹᱢᱤ ᱵᱟᱲᱟᱭ ᱤᱭᱟᱹ, ᱢᱟ ᱛᱚᱵᱮ ᱥᱮᱱᱚᱜ ᱠᱟᱹᱱᱟᱹᱧ᱾ ᱦᱮᱸ, ᱛᱚᱵᱮ ᱵᱮᱥ ᱛᱮᱜᱮ ᱛᱮᱜᱮ ᱥᱮᱴᱮᱨᱚᱜ ᱢᱮ ᱱᱟᱯᱟᱭ, ᱦᱳᱭ᱾ ᱦᱳᱭ᱾ ᱟᱨ ᱫᱟᱠᱟ ᱠᱚᱫᱚ ᱡᱚᱢ ᱠᱮᱜᱼᱟᱢ ᱪᱮ ᱵᱟᱝ? ᱫᱟᱠᱟ ᱠᱚ ᱡᱚᱢ ᱢᱮ᱾ ᱫᱟᱠᱟᱧ ᱡᱚᱢ ᱞᱟᱹᱜᱤᱫ᱾ ᱦᱳᱭ᱾ ᱦᱳᱭ, ᱢᱟ ᱛᱚᱵᱮ ᱥᱮᱱᱚᱜ ᱠᱟᱹᱱᱟᱹᱧ᱾ ᱦᱳᱭ᱾ ᱟᱨ ᱱᱤᱛᱚᱜ ᱫᱚ ᱱᱟᱦᱟᱜ ᱨᱟᱭᱨᱚᱝᱯᱩᱨ ᱤᱧ ᱥᱮᱴᱮᱨ ᱮᱱᱟ, ᱟᱨ ᱟᱞᱮ ᱪᱷᱚᱠᱚ ᱥᱮᱴᱮᱨ ᱠᱟᱛᱮᱫ ᱟᱹᱰᱤ ᱞᱚᱜᱚᱱ ᱜᱤᱧ ᱧᱟᱢ ᱜᱚᱫ ᱠᱮᱜᱼᱟ ᱵᱚᱥ᱾ ᱮᱱᱠᱷᱟᱱ ᱵᱚᱥ ᱨᱮ ᱫᱮᱡ ᱠᱟᱛᱮᱫ ᱱᱤᱛᱚᱜ ᱫᱚ ᱨᱟᱭᱨᱚᱝᱯᱩᱨ ᱤᱧ ᱥᱮᱴᱮᱨ ᱮᱱᱟ᱾ ᱱᱤᱛᱚᱜ ᱨᱟᱭᱨᱚᱝᱯᱩᱨ ᱵᱚᱥ ᱥᱴᱮᱱᱰ ᱨᱮ ᱢᱤᱱᱟᱹᱧᱟ᱾ ᱟᱨ ᱱᱤᱛᱚᱜ ᱱᱟᱦᱟᱜ ᱨᱟᱭᱨᱚᱝᱯᱩᱨ ᱵᱚᱥ ᱥᱴᱮᱱᱰ ᱠᱷᱚᱱᱟᱜ ᱥᱤᱫᱷᱟᱹ ᱰᱟᱭᱨᱮᱠᱴ ᱴᱟᱴᱟᱧ ᱥᱮᱱᱚᱜᱼᱟ᱾ ᱟᱨ ᱪᱮᱫ ᱵᱚᱥ ᱛᱮ ᱱᱟᱦᱟᱜ ᱤᱧ ᱥᱮᱱᱚᱜ ᱠᱟᱱᱟ, ᱛᱚ ᱵᱚᱥ ᱟᱹᱣᱨᱤ ᱦᱤᱡᱩᱜᱼᱟ᱾ ᱟᱨ ᱵᱚᱥ ᱦᱮᱡ ᱮᱱ ᱠᱷᱟᱱ ᱫᱮᱡ ᱠᱟᱛᱮᱫ ᱤᱧ ᱩᱴᱷᱟᱹᱜᱼᱟ᱾ ᱟᱨ ᱵᱤᱜᱽ ᱪᱚᱠᱞᱮᱴ ᱠᱤᱨᱤᱧ ᱠᱟᱛᱮᱫ ᱤᱧ ᱡᱚᱢ ᱧᱚᱜ ᱠᱟᱜᱼᱟ᱾ ᱟᱨ ᱱᱚᱣᱟ ᱫᱚ ᱦᱩᱭᱩᱜ ᱠᱟᱱᱟ ᱨᱟᱭᱨᱚᱝᱯᱩᱨ ᱵᱚᱥ ᱥᱴᱮᱱᱰ ᱵᱟᱡᱟᱨ᱾ ᱟᱨ ᱱᱚᱜᱼᱚᱭ ᱱᱚᱣᱟ ᱵᱚᱥ ᱱᱟᱦᱟᱜ ᱦᱮᱡ ᱮᱱᱟ, ᱱᱚᱜᱼᱚᱭ ᱱᱚᱣᱟ ᱟᱛᱚᱥᱤ ᱵᱚᱥ ᱠᱟᱱᱟ, ᱱᱚᱣᱟ ᱰᱟᱭᱨᱮᱠᱴ ᱱᱟᱦᱟᱜ ᱴᱟᱴᱟ ᱥᱮᱱ ᱦᱩᱭᱩᱜᱼᱟ ᱱᱟᱦᱟᱜ ᱱᱚᱣᱟ ᱵᱚᱥ ᱛᱮᱜᱮ᱾ ᱟᱨ ᱴᱤᱠᱤᱴ ᱦᱚᱸ ᱱᱟᱦᱟᱜ ᱤᱧ ᱴᱤᱠᱤᱴ ᱠᱮᱜᱼᱟ, ᱱᱚᱸᱰᱮ ᱨᱟᱭᱨᱚᱝᱯᱩᱨ ᱠᱷᱚᱱᱟᱜ ᱫᱚ ᱱᱟᱦᱟᱜ ᱴᱟᱴᱟ ᱫᱚ 100 ᱴᱟᱠᱟ ᱠᱚ ᱤᱫᱤᱭᱮᱫᱼᱟ ᱵᱷᱟᱲᱟ ᱫᱚ᱾ ᱟᱨ ᱱᱚᱜᱼᱚᱭ ᱱᱟᱦᱟᱜ ᱯᱩᱨᱟᱹ ᱯᱷᱟᱸᱠᱟ ᱯᱷᱟᱸᱠᱟ ᱫᱷᱟᱨᱟ ᱜᱮᱭᱟ ᱱᱟᱦᱟᱜ ᱟᱛᱚᱥᱤ ᱵᱚᱥ ᱫᱚ᱾ ᱟᱨ ᱠᱚᱨᱚᱱᱰᱤ ᱱᱟᱦᱟᱜ ᱥᱮᱴᱮᱨ ᱦᱩᱭ ᱜᱚᱫ ᱮᱱᱟ᱾ ᱤᱧ ᱫᱚ ᱵᱚᱥ ᱛᱤᱧ ᱥᱮᱴᱮᱨ ᱮᱱᱟ ᱰᱟᱭᱨᱮᱠᱴ ᱠᱚᱨᱚᱱᱰᱤ᱾ ᱟᱨ ᱨᱚᱧᱡᱤᱛ ᱵᱚᱠᱚᱧ, ᱪᱮᱫ ᱛᱮᱢ ᱦᱮᱡ ᱮᱱᱟ? ᱵᱟᱥ ᱛᱮᱜᱮ ᱦᱮᱡ ᱦᱩᱭ ᱮᱱᱟ᱾ ᱟᱨ ᱨᱚᱧᱡᱤᱛ ᱵᱚᱠᱚᱧ ᱦᱚᱸ ᱵᱚᱥ ᱛᱮᱜᱮ ᱦᱮᱡ ᱮᱱᱟ᱾ ᱟᱨ ᱟᱹᱰᱤ ᱦᱚᱱᱤ ᱥᱤᱝ ᱞᱮᱠᱟ ᱴᱩᱯᱤ ᱢᱟᱢ ᱞᱟᱜᱟᱣ ᱠᱮᱫ ᱫᱚ᱾ ᱞᱟᱜᱟᱣ ᱦᱩᱭ ᱠᱟᱱᱟ᱾ ᱟᱹᱰᱤ ᱦᱤᱨᱳ ᱜᱮᱢ ᱧᱮᱞᱚᱜ ᱠᱟᱱᱟ ᱛᱮᱦᱮᱧ ᱫᱚ᱾ ᱴᱟᱴᱟ ᱵᱟᱡᱟᱨ ᱨᱮᱱ ᱠᱩᱲᱤ ᱠᱚᱠᱚ ᱟᱢ ᱜᱮᱠᱚ ᱠᱚᱭᱚᱜ ᱢᱮᱭᱟ ᱱᱟᱦᱟᱜ᱾ ᱟᱫᱚ ᱴᱷᱤᱠ ᱜᱮᱭᱟ, ᱱᱤᱛᱚᱜ ᱱᱟᱦᱟᱜ ᱱᱚᱸᱰᱮ ᱠᱷᱚᱱᱟᱜ 3 ᱯᱞᱮᱴ ᱥᱮᱱ ᱦᱩᱭᱩᱜᱼᱟ᱾ ᱟᱨ ᱱᱚᱜᱼᱚᱭ ᱱᱚᱣᱟ ᱯᱟᱹᱪᱷᱞᱟᱹ ᱨᱮ ᱡᱟᱦᱟᱸ ᱦᱳᱴᱮᱞ ᱧᱮᱞᱚᱜ ᱠᱟᱱᱟ, ᱱᱚᱸᱰᱮᱱᱟᱜ ᱫᱟᱠᱟ ᱠᱟᱹᱴᱤᱡ ᱡᱚᱢ ᱧᱚᱜ ᱦᱩᱭᱩᱜᱼᱟ᱾ ᱱᱤᱛᱚᱜ 1:30 ᱵᱟᱡᱮ ᱥᱟᱰᱮ ᱠᱟᱱᱟ᱾ ᱟᱨ ᱦᱟᱸᱰᱮ ᱱᱟᱦᱟᱜ 2 ᱵᱟᱡᱮ ᱵᱷᱤᱛᱟᱹᱨ, 2, 2:30 ᱵᱟᱡᱮ ᱛᱮ ᱱᱟᱦᱟᱜ ᱨᱤᱯᱳᱨᱴᱤᱝ ᱱᱟᱦᱟᱜ 3 ᱯᱞᱮᱴ ᱜᱨᱟᱣᱩᱱᱰ ᱨᱮ ᱱᱟᱦᱟᱜ ᱠᱚ ᱢᱮᱱ ᱟᱠᱟᱜᱼᱟ᱾ ᱟᱨ ᱱᱚᱸᱰᱮ 3 ᱯᱞᱮᱴ ᱜᱨᱟᱣᱩᱱᱰ ᱱᱟᱦᱟᱜ ᱥᱮᱴᱮᱨ ᱦᱩᱭᱮᱱ ᱜᱮᱭᱟ᱾ ᱟᱨ ᱱᱚᱸᱰᱮ 3 ᱯᱞᱮᱴ ᱜᱨᱟᱣᱩᱱᱰ ᱫᱚ ᱱᱟᱦᱟᱜ ᱚᱱᱟ ᱠᱷᱟᱹᱛᱤᱨ ᱛᱮ ᱱᱚᱸᱰᱮ ᱫᱚ ᱦᱮᱡ ᱦᱩᱭ ᱟᱠᱟᱱᱟ, ᱰᱤᱥᱴᱨᱤᱠ ᱮᱱᱮᱡ ᱵᱟᱠᱷᱨᱟ ᱨᱤᱯᱳᱨᱴᱤᱝ ᱠᱚ ᱢᱮᱱ ᱞᱟᱜᱼᱟ ᱛᱟᱦᱮᱸᱫ᱾ ᱟᱨ ᱡᱟᱦᱟᱸ ᱛᱤᱱᱟᱹᱜ ᱠᱚᱲᱟᱣᱟᱜ ᱧᱩᱛᱩᱢ ᱱᱟᱦᱟᱜ ᱢᱮᱱᱟᱜᱼᱟ, ᱩᱱᱠᱩ ᱠᱚᱲᱟ ᱱᱟᱦᱟᱜ ᱱᱚᱸᱰᱮ ᱨᱤᱯᱳᱨᱴᱤᱝ ᱠᱚ ᱢᱮᱛᱟᱫ ᱠᱚᱣᱟ ᱛᱟᱦᱮᱸᱫ᱾ ᱮᱱᱠᱷᱟᱱ ᱡᱚᱛᱚ ᱠᱚᱲᱟ ᱜᱮᱠᱚ ᱦᱮᱡ ᱞᱮᱱᱟ ᱱᱟᱦᱟᱜ ᱱᱚᱸᱰᱮ᱾ ᱱᱚᱣᱟ ᱫᱚ JSA league ᱱᱟᱦᱟᱜ, ᱴᱟᱴᱟ ᱢᱳᱴᱚᱨᱥ, ᱴᱟᱴᱟ ᱥᱴᱤᱞ ᱟᱨ ᱡᱷᱟᱲᱠᱷᱚᱸᱰ SC ᱟᱨ ᱚᱠᱚᱭ ᱠᱚᱪᱚᱝ ᱱᱟᱦᱟᱜ ᱠᱚ ᱥᱤᱞᱮᱠᱥᱚᱱ ᱟᱠᱟᱫ ᱠᱚᱣᱟ᱾ ᱟᱫᱚ ᱩᱱᱠᱩ ᱠᱚᱲᱟ ᱡᱚᱛᱚ ᱠᱚ ᱦᱮᱡ ᱞᱮᱱᱟ ᱛᱟᱦᱮᱸᱫ᱾ ᱟᱫᱚ ᱩᱱᱠᱩ ᱠᱚᱲᱟ ᱠᱚᱧ ᱫᱮᱠᱷᱟᱣ ᱧᱚᱜ ᱟᱯᱮᱭᱟ᱾ ᱟᱨ ᱰᱤᱥᱴᱨᱤᱠ ᱵᱟᱠᱷᱨᱟ ᱫᱚ ᱱᱟᱦᱟᱜ ᱡᱟᱢᱥᱮᱫᱽᱯᱩᱨ ᱴᱤᱢ ᱱᱟᱦᱟᱜ, ᱱᱩᱠᱩ ᱠᱚᱲᱟ ᱱᱟᱦᱟᱜ ᱠᱚ ᱡᱚᱛᱚ ᱡᱟᱦᱟᱸ ᱛᱤᱱᱟᱹᱜ ᱱᱚᱸᱰᱮ ᱠᱚ ᱦᱮᱡ ᱟᱠᱟᱱᱟ, ᱡᱚᱛᱚ ᱱᱟᱦᱟᱜ ᱥᱤᱞᱮᱠᱥᱚᱱ ᱟᱠᱟᱱᱟ ᱠᱚ᱾ ᱟᱫᱚ 3 ᱛᱟᱹᱨᱤᱠᱷ ᱱᱟᱦᱟᱜ ᱠᱷᱮᱞ ᱫᱚ ᱢᱮᱱᱟᱜᱼᱟ᱾ ᱟᱫᱚ ᱫᱮᱠᱷᱟᱣ ᱧᱚᱜ ᱟᱯᱮ ᱠᱟᱹᱱᱟᱹᱧ ᱠᱚᱲᱟ ᱠᱚ᱾ ᱡᱚᱦᱟᱨ ᱜᱮ, ᱡᱚᱦᱟᱨ ᱜᱮ, ᱥᱟᱱᱟᱢ ᱠᱚ ᱡᱚᱦᱟᱨ ᱜᱮ᱾ ᱨᱚᱧᱡᱤᱛ᱾ ᱱᱚᱝᱠᱟ ᱫᱚ ᱵᱟᱠᱚ ᱡᱚᱦᱟᱨ ᱮᱫᱟ, ᱱᱚᱝᱠᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱱᱚᱝᱠᱟ ᱡᱚᱦᱟᱨ ᱜᱮ᱾ ᱟᱨ ᱱᱩᱠᱩ ᱢᱟ ᱱᱟᱦᱟᱜ ᱯᱮ ᱧᱮᱞ ᱟᱠᱟᱫ ᱠᱚᱜᱮ ᱫᱚ, ᱥᱩᱱᱤᱞ ᱞᱳᱦᱟᱨ ᱱᱟᱦᱟᱜ, ᱴᱟᱴᱟ ᱥᱴᱤᱞ ᱯᱞᱮᱭᱟᱨ᱾ ᱦᱳᱭ᱾ ᱟᱨ ᱥᱚᱧᱡᱚᱭ ᱫᱟ, ᱪᱮᱫ ᱮᱢ ᱢᱮᱱ ᱧᱚᱜᱟ? ᱵᱟᱥ, ᱴᱷᱤᱠ ᱜᱮᱭᱟ, ᱟᱹᱰᱤ ᱱᱟᱯᱟᱭ ᱵᱩᱡᱷᱟᱹᱜ ᱠᱟᱱᱟ᱾ ᱰᱤᱥᱴᱨᱤᱠᱴ ᱨᱮ ᱥᱤᱞᱮᱠᱥᱚᱱ ᱦᱩᱭᱱᱟ᱾ ᱟᱨ ᱰᱤᱥᱴᱨᱤᱠᱴ ᱠᱷᱮᱞ ᱫᱟ ᱛᱟᱠᱚ ᱥᱟᱞᱟᱜ ᱮᱱᱮᱡ ᱨᱮᱭᱟᱜ ᱢᱚᱠᱟ ᱧᱟᱢᱚᱜᱼᱟ᱾ ᱟᱨ ᱵᱟᱫ ᱵᱟᱹᱠᱤ ᱠᱚᱲᱟ ᱠᱚ ᱱᱟᱜ ᱦᱟᱱᱛᱮ ᱨᱮ ᱢᱮᱱᱟᱜ ᱠᱚᱣᱟ᱾ ᱟᱫᱚ ᱱᱤᱛᱚᱜ ᱫᱚ ᱨᱤᱯᱳᱨᱴᱤᱝ ᱠᱟᱛᱮ ᱱᱟᱜ ᱨᱩᱣᱟᱹᱲ ᱞᱟᱹᱜᱤᱫ ᱱᱟᱜ ᱞᱮ ᱡᱚᱛᱚ ᱦᱚᱲ᱾ ᱪᱚᱞᱚ᱾ ᱟᱨ ᱱᱩᱭ ᱫᱚ ᱵᱨᱚ᱾ ᱟᱨ ᱟᱪᱪᱷᱟ ᱱᱟ, ᱪᱮᱛᱚᱱ ᱫᱟ ᱠᱚ ᱟᱨ ᱨᱟᱭᱥᱮᱱ ᱫᱟ, ᱱᱩᱭ ᱫᱚ ᱨᱟᱢᱩ ᱫᱟ ᱱᱟᱜ᱾ ᱟᱨ ᱜᱚᱱᱥᱟᱢ ᱫᱟ, ᱢᱟ ᱟᱨ ᱪᱮᱫ ᱠᱤᱪᱷᱩ ᱢᱮᱱ ᱧᱚᱜᱟ? ᱢᱟᱨᱮ ᱦᱚᱲ᱾ ᱠᱤᱪᱷᱩ ᱢᱮᱱ ᱧᱚᱜᱟ, ᱛᱮᱦᱮᱧ ᱢᱟ ᱟᱹᱰᱤ ᱦᱤᱨᱳ ᱠᱟᱛᱮᱫ ᱮᱢ ᱦᱮᱡ ᱟᱠᱟᱱᱟ ᱟᱨ ᱯᱩᱨᱟᱹ ᱱᱟᱭᱠᱤ ᱟᱰᱤᱰᱟᱥ ᱵᱩᱴ ᱠᱚ ᱦᱚᱨᱚᱜ ᱟᱠᱟᱱ, ᱯᱩᱨᱟᱹ ᱢᱟᱱᱮ ᱟᱞᱵᱚᱢ ᱦᱤᱨᱳ ᱠᱷᱚᱱᱟᱜ ᱦᱟᱱᱛᱮ ᱜᱮᱢ ᱧᱮᱞᱚᱜ ᱠᱟᱱᱟ᱾ ᱦᱮᱸ? ᱵᱟᱝ, ᱮᱭᱥᱮ ᱜᱮ ᱦᱮᱡ ᱟᱠᱟᱱᱟ᱾ ᱦᱚᱨᱚᱜ ᱥᱟᱱᱟ ᱠᱤᱫᱤᱧᱟ᱾ ᱯᱟᱪᱮᱫ ᱵᱟᱝ, ᱡᱟᱦᱟᱱᱟᱜ ᱢᱟ ᱠᱟᱨᱚᱱ ᱢᱮᱱᱟᱜ ᱜᱮᱭᱟ ᱯᱟᱞᱮ, ᱟᱞᱮ ᱚᱱᱠᱟ ᱞᱮ ᱵᱩᱡᱷᱟᱹᱣᱮᱫᱼᱟ᱾ ᱢᱟᱥᱮ ᱞᱟᱹᱭ ᱚᱰᱚᱠ ᱠᱟᱜ ᱢᱮ᱾ ᱟᱨ ᱱᱚᱰᱮ ᱱᱟᱦᱟᱜ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ, ᱡᱚᱛᱚ ᱱᱟᱦᱟᱜ ᱡᱟᱢᱥᱮᱫᱽᱯᱩᱨ ᱴᱤᱢ ᱛᱮ ᱱᱟᱦᱟᱜ ᱰᱤᱥᱴᱨᱤᱠᱴ ᱱᱟᱦᱟᱜ ᱠᱷᱮᱞ ᱦᱩᱭᱩᱜᱼᱟ ᱱᱟᱦᱟᱜ ᱱᱚᱣᱟ ᱫᱷᱟᱣ᱾ ᱟᱨ ᱠᱷᱮᱞ ᱫᱚ ᱱᱟᱦᱟᱜ 3 ᱛᱟᱹᱨᱤᱠᱷ ᱢᱮᱱᱟᱜᱼᱟ ᱱᱟᱦᱟᱜ᱾ ᱟᱫᱚ ᱱᱤᱛᱚᱜ ᱫᱚ ᱱᱚᱰᱮ ᱨᱤᱯᱳᱨᱴᱤᱝ ᱠᱚ ᱢᱮᱱ ᱞᱟᱜ ᱛᱟᱦᱮᱸᱫ ᱥᱟᱨ ᱠᱚ, ᱮᱱᱠᱷᱟᱱ ᱨᱤᱯᱳᱨᱴᱤᱝ ᱠᱟᱛᱮ ᱱᱤᱛᱚᱜ ᱫᱚ ᱱᱟᱦᱟᱜ ᱞᱮ ᱨᱩᱣᱟᱹᱲ ᱞᱟᱹᱜᱤᱫ ᱱᱟᱦᱟᱜ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱱᱟᱦᱟᱜ ᱨᱩᱣᱟᱹᱲ ᱦᱩᱭᱩᱜᱼᱟ᱾ ᱟᱫᱚ ᱤᱧ ᱢᱟ ᱥᱟᱺᱜᱤᱧ ᱦᱚᱲ ᱠᱟᱹᱱᱟᱹᱧ, ᱟᱫᱚ ᱛᱮᱦᱮᱧ ᱫᱚ ᱱᱟᱦᱟᱜ ᱴᱟᱴᱟ ᱨᱮᱜᱮᱧ ᱵᱟᱥᱟᱜᱼᱟ ᱪᱮ ᱵᱟᱹᱧ ᱵᱟᱥᱟᱜᱼᱟ ᱮᱱᱛᱮᱫ, ᱚᱱᱟ ᱦᱟᱯᱮ ᱟᱨ ᱩᱱᱤ ᱥᱩᱨᱚᱡᱽ ᱫᱟ ᱴᱷᱮᱱ ᱱᱟᱦᱟᱜ ᱤᱧ ᱥᱮᱱ ᱞᱮᱱ ᱜᱮ᱾ ᱡᱩᱫᱤ ᱱᱟᱦᱟᱜ ᱵᱚᱥ ᱤᱧ ᱧᱟᱢᱟ, ᱮᱱᱠᱷᱟᱱ ᱫᱚ ᱱᱟᱦᱟᱜ ᱤᱧ ᱨᱩᱣᱟᱹᱲᱟ, ᱟᱨ ᱵᱟᱠᱷᱟᱱ ᱫᱚ ᱱᱟᱦᱟᱜ ᱵᱟᱥᱟ ᱦᱩᱭᱩᱜᱼᱟ᱾ ᱟᱨ ᱱᱤᱛᱚᱜ ᱫᱚᱞᱮ ᱨᱩᱣᱟᱹᱲ ᱠᱟᱱᱟ ᱱᱟᱦᱟᱜ 3 ᱯᱞᱮᱴ ᱠᱷᱚᱱᱟᱜ, ᱟᱨ ᱱᱤᱛᱚᱜ ᱫᱚ ᱠᱚᱨᱚᱱᱰᱤ ᱱᱟᱦᱟᱜ ᱞᱮ ᱯᱟᱨᱚᱢ ᱜᱚᱫ ᱟᱠᱟᱜᱼᱟ᱾ ᱟᱨ ᱤᱧ ᱫᱚ ᱱᱟᱦᱟᱜ ᱜᱚᱨᱟᱫᱟ ᱥᱟᱞᱟᱜ ᱜᱮ ᱱᱟᱦᱟᱜ ᱤᱧ ᱥᱮᱱᱚᱜᱼᱟ᱾ ᱜᱚᱨᱟᱫᱟ ᱥᱟᱞᱟᱜ ᱦᱟᱸᱰᱮ ᱰᱟᱹᱲᱢᱟᱹ ᱫᱷᱟᱹᱵᱤᱡ ᱱᱟᱦᱟᱜ ᱦᱤᱡᱩᱜ ᱦᱚᱴᱚ ᱠᱟᱹᱧᱟ ᱜᱚᱨᱟᱫᱟ᱾ ᱟᱨ ᱮᱸᱰᱮ ᱠᱷᱚᱱᱟᱜ ᱱᱟᱦᱟᱜ ᱵᱚᱥ ᱛᱤᱧ ᱥᱮᱱᱚᱜᱼᱟ᱾ ᱟᱨ ᱱᱤᱛᱚᱜ ᱱᱟᱦᱟᱜ ᱵᱟᱭᱤᱠ ᱞᱮ ᱫᱩᱲᱩᱵ ᱟᱠᱟᱱᱟ, ᱟᱞᱮ ᱢᱟᱨᱰᱤ ᱜᱩᱥᱴᱤ ᱜᱮ ᱱᱟᱦᱟᱜ ᱡᱚᱛᱚ᱾ ᱚᱡᱤᱛ ᱢᱟᱨᱰᱤ, ᱥᱟᱫᱷᱩ ᱢᱟᱨᱰᱤ ᱟᱨ ᱜᱳᱨᱟᱪᱟᱸᱫᱽ ᱢᱟᱨᱰᱤ, ᱡᱚᱛᱚ ᱢᱟᱨᱰᱤ ᱠᱚᱲᱟ ᱜᱮ ᱱᱟᱦᱟᱜ ᱞᱮ ᱫᱩᱲᱩᱵ ᱟᱠᱟᱱᱟ ᱢᱤᱫᱴᱟᱝ ᱵᱟᱭᱤᱠ ᱨᱮ᱾ ᱟᱨ ᱦᱮᱞᱢᱮᱴ ᱠᱚᱫᱚ ᱱᱟᱦᱟᱜ ᱵᱟᱹᱪᱩᱜᱼᱟ, ᱟᱫᱚ ᱵᱟᱹᱭ ᱵᱟᱹᱭ ᱫᱷᱟᱨᱟ ᱜᱮ ᱱᱟᱦᱟᱜ ᱚᱱᱟ ᱦᱤᱥᱟᱹᱵ ᱨᱮ ᱞᱟᱜᱟ ᱟᱠᱟᱫ ᱜᱚᱨᱟᱫᱟ ᱦᱮᱞᱢᱮᱴ ᱵᱟᱹᱪᱩᱜ ᱦᱤᱥᱟᱹᱵ ᱛᱮ᱾ ᱟᱨ ᱯᱩᱞᱤᱥ ᱠᱚᱫᱚ ᱱᱟᱦᱟᱜ ᱧᱮᱞ ᱧᱮᱞ ᱱᱟᱦᱟᱜ ᱞᱮ ᱥᱮᱱᱚᱜ ᱠᱟᱱᱟ᱾ ᱵᱟᱭ ᱪᱟᱱᱥ ᱠᱟᱛᱷᱟ ᱱᱮᱛᱟᱨ ᱱᱚᱣᱟ ᱡᱷᱟᱲᱠᱷᱚᱸᱰ ᱨᱮ ᱟᱹᱰᱤ ᱥᱚᱠᱛᱚ ᱪᱮᱠᱤᱝ ᱪᱟᱹᱞᱩ ᱟᱠᱟᱱᱟ᱾ ᱟᱨ ᱨᱚᱧᱡᱤᱛ ᱫᱟ ᱮᱠᱞᱟ ᱮᱠᱞᱟ ᱜᱮ ᱡᱚᱢᱮᱜᱼᱟ, ᱵᱟᱭ ᱦᱟᱹᱴᱤᱧᱮᱜᱼᱟ ᱰᱟᱭᱨᱤ ᱢᱤᱞᱠ᱾ ᱮᱱᱟᱝ ᱠᱷᱚᱱᱟᱜ ᱧᱮᱞᱮ ᱠᱟᱱᱟ, ᱮᱠᱞᱟ ᱮᱠᱞᱟ ᱜᱮ ᱡᱚᱢ ᱢᱮᱱᱛᱮ ᱦᱚᱸ ᱵᱟᱭ ᱢᱤᱛᱟᱹᱧ ᱠᱟᱱᱟ᱾ ᱦᱟᱯᱮ ᱱᱟᱦᱟᱜ ᱠᱤᱨᱤᱧᱟ ᱱᱟᱦᱟᱜ ᱠᱤᱨᱤᱧ ᱫᱚ᱾ ᱦᱟᱯᱮ ᱱᱟᱦᱟᱜ ᱠᱤᱨᱤᱧᱟ, ᱢᱟᱱᱮ ᱟᱞᱮ ᱥᱮᱫ ᱮᱢ ᱦᱮᱡ ᱟᱠᱟᱱᱟ, ᱵᱟᱜᱟᱣ ᱧᱚᱜ ᱠᱟᱱᱟᱧ ᱛᱮᱦᱮᱧ ᱫᱚ, ᱟᱫᱚ ᱠᱷᱚᱨᱪᱚ ᱧᱚᱜ ᱠᱟᱱᱟ ᱮᱱᱛᱮ᱾ ᱟᱨ ᱨᱚᱧᱡᱤᱛ ᱛᱟᱠᱚ ᱟᱹᱛᱩ ᱫᱚ ᱱᱟᱦᱟᱜ ᱚᱱᱟ ᱯᱚᱴᱠᱟ ᱥᱩᱨ, ᱦᱟᱛᱟ ᱠᱷᱚᱱᱟᱜ ᱵᱷᱤᱛᱟᱹᱨ ᱥᱮᱫ ᱵᱚᱞᱚ ᱦᱩᱭᱩᱜᱼᱟ, ᱵᱟᱪᱮ ᱵᱟᱝ ᱨᱚᱧᱡᱤᱛ ᱫᱟ? ᱦᱳᱭ᱾ ᱟᱫᱚ ᱮᱱᱛᱮ ᱨᱮ ᱱᱟᱦᱟᱜ ᱱᱩᱭ ᱱᱟᱦᱟᱜ ᱞᱤᱧ ᱤᱫᱤ ᱦᱚᱴᱚ ᱠᱟᱭᱟ, ᱨᱚᱧᱡᱤᱛ ᱞᱤᱧ ᱤᱫᱤ ᱦᱚᱴᱚ ᱠᱟᱭᱟ᱾ ᱤᱱᱟᱹ ᱯᱚᱨᱮ ᱱᱟᱦᱟᱜ ᱟᱹᱞᱤᱧ ᱫᱚ ᱵᱟᱨᱟᱫᱟ ᱛᱮᱞᱤᱧ ᱫᱚ ᱱᱟᱦᱟᱜ ᱞᱤᱧ ᱨᱩᱣᱟᱹᱲᱟ ᱳᱰᱤᱥᱟ᱾ ᱟᱹᱞᱤᱧ ᱢᱟ ᱱᱟᱦᱟᱜ ᱵᱟᱱᱟᱨ ᱳᱰᱤᱥᱟ ᱫᱤᱥᱚᱢ ᱠᱚᱲᱟ ᱠᱟᱱᱟ ᱱᱟᱦᱟᱜ ᱞᱤᱧ᱾ ᱟᱨ ᱴᱟᱴᱠᱟ ᱜᱮ ᱚᱲᱟᱜ ᱥᱮᱴᱮᱨ ᱦᱩᱭ ᱜᱚᱫ ᱮᱱᱟ ᱴᱟᱴᱟ ᱵᱟᱡᱟᱨ ᱠᱷᱚᱱᱟᱜ᱾ ᱟᱨ ᱚᱲᱟᱜ ᱥᱮᱴᱮᱨ ᱠᱟᱛᱮ ᱫᱟᱠᱟ ᱠᱚ ᱡᱚᱢ ᱵᱟᱲᱟ ᱦᱩᱭ ᱜᱚᱫ ᱮᱱᱟ᱾ ᱟᱨ ᱛᱮᱦᱮᱧ ᱫᱚ ᱱᱟᱦᱟᱜ ᱴᱟᱴᱟ ᱵᱟᱡᱟᱨ ᱥᱮᱱ ᱦᱮᱡ ᱛᱮ ᱱᱟᱦᱟᱜ ᱟᱹᱰᱤ ᱥᱚᱠᱛᱚ ᱞᱟᱸᱜᱟᱧ ᱵᱩᱡᱷᱟᱹᱣ ᱠᱮᱜᱼᱟ᱾ ᱛᱮᱦᱮᱧ ᱢᱟ ᱱᱟᱦᱟᱜ ᱠᱷᱮᱞ ᱦᱚᱸ ᱵᱟᱝ ᱠᱷᱮᱞ ᱦᱩᱭ ᱟᱠᱟᱱᱟ᱾ ᱟᱹᱰᱤ ᱥᱚᱠᱛᱚ ᱞᱟᱸᱜᱟᱧ ᱵᱩᱡᱷᱟᱹᱣ ᱠᱮᱫ ᱛᱮ ᱱᱟᱦᱟᱜ ᱦᱮᱡ ᱠᱟᱛᱮ ᱫᱟᱠᱟ ᱯᱩᱨᱟᱹ ᱡᱚᱢ ᱩᱛᱟᱹᱨ ᱜᱚᱫ ᱠᱮᱜᱼᱟ ᱱᱟᱦᱟᱜ ᱤᱧ᱾ ᱟᱨ ᱚᱱᱮ ᱚᱱᱠᱟ ᱱᱟᱦᱟᱜ ᱴᱟᱴᱟ ᱵᱟᱡᱟᱨ ᱫᱚᱧ ᱥᱮᱱ ᱞᱮᱱᱟ ᱛᱟᱦᱮᱸᱫ, ᱰᱤᱥᱴᱨᱤᱠ ᱮᱱᱮᱡ ᱵᱟᱠᱷᱨᱟ ᱨᱤᱯᱳᱨᱴᱤᱝ ᱠᱚ ᱢᱮᱱ ᱞᱮᱫᱼᱟ ᱛᱟᱦᱮᱸᱫ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱨᱤᱯᱳᱨᱴᱤᱝ ᱠᱟᱛᱮᱫ ᱦᱮᱡ ᱦᱩᱭᱱᱟ᱾ ᱟᱨ ᱫᱩᱠ ᱨᱮᱱᱟᱜ ᱠᱟᱛᱷᱟ, ᱴᱟᱴᱟ ᱵᱟᱡᱟᱨ ᱥᱮᱱ ᱠᱟᱛᱮᱫ ᱤᱧ ᱦᱮᱡ ᱮᱱᱟ, ᱚᱱᱟᱜᱮ ᱟᱹᱰᱤ ᱞᱟᱸᱜᱟᱧ ᱵᱩᱡᱷᱟᱹᱣ ᱠᱮᱜᱼᱟ, ᱚᱱᱟ ᱠᱟᱹᱴᱤᱡ ᱫᱩᱠ ᱫᱷᱟᱨᱟᱧ ᱵᱩᱡᱷᱟᱹᱣ ᱧᱚᱜ ᱠᱮᱜᱼᱟ ᱛᱮᱦᱮᱧ ᱫᱚ᱾ ᱟᱫᱚ ᱴᱷᱤᱠ ᱜᱮᱭᱟ, ᱱᱤᱛᱚᱜ ᱢᱟ ᱞᱟᱸᱜᱟ ᱫᱷᱟᱨᱟ ᱜᱮ ᱵᱩᱡᱷᱟᱹᱜ ᱠᱟᱱᱟ, ᱟᱫᱚ ᱫᱟᱠᱟ ᱠᱚᱧ ᱡᱚᱢ ᱨᱮᱰᱤ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱡᱟᱹᱯᱤᱫ ᱵᱟᱲᱟ ᱜᱮ ᱦᱩᱭᱩᱜᱼᱟ᱾ ᱟᱫᱚ ᱚᱱᱮ ᱚᱱᱠᱟ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ, ᱟᱨ ᱡᱟᱹᱥᱛᱤ ᱠᱚᱫᱚ ᱪᱮᱫ ᱦᱚᱸ ᱵᱟᱝᱟ᱾ ᱟᱫᱚ ᱴᱷᱤᱠ ᱜᱮᱭᱟ, ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱢᱩᱪᱟᱹᱫ ᱨᱮ ᱡᱚᱦᱟᱨ᱾